ᱥᱟᱱᱟᱢ ᱠᱚ ᱥᱟᱶᱛᱟ ᱫᱩᱞᱟᱹᱲᱤᱭᱟᱹ ᱟᱨ ᱥᱟᱶᱛᱟ ᱡᱩᱢᱤᱫ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱯᱮ ᱠᱚ ᱞᱟᱥᱟᱲᱦᱮᱫ ᱥᱟᱹᱜᱩᱱ ᱫᱟᱨᱟᱢ᱾ ᱟᱨ ᱢᱤᱫ ᱫᱷᱟᱣ ᱟᱯᱮ ᱠᱚ ᱛᱟᱞᱟᱛᱮ ᱱᱟᱣᱟ ᱵᱷᱤᱰᱤᱭᱳᱧ ᱟᱹᱜᱩ ᱥᱮᱴᱮᱨ ᱟᱠᱟᱫᱼᱟ, ᱡᱮ ᱱᱚᱣᱟ ᱵᱷᱤᱰᱤᱭᱳ ᱛᱟᱞᱟᱛᱮ ᱧᱮᱞ ᱢᱟᱵᱚ᱾ ᱟᱨ ᱫᱮᱞᱟ ᱛᱚᱵᱮ ᱵᱷᱤᱰᱤᱭᱳ ᱵᱚ ᱮᱛᱚᱦᱚᱵ ᱞᱮᱜᱮ᱾ ᱱᱚᱣᱟ ᱵᱷᱤᱰᱤᱭᱳ ᱫᱚ ᱡᱟᱦᱟᱸ ᱡᱮ ᱱᱚᱜᱼᱚᱭ ᱥᱟᱶᱛᱟ ᱵᱚ ᱵᱚᱰᱮᱭᱮᱜᱼᱟ ᱟᱵᱚ ᱱᱤᱡᱮ ᱛᱮᱜᱮ, ᱱᱚᱣᱟ ᱠᱷᱟᱹᱛᱤᱨ ᱢᱤᱫᱴᱤᱡ ᱵᱷᱤᱰᱤᱭᱳ ᱵᱚᱧ ᱵᱮᱱᱟᱣ ᱟᱠᱟᱫᱼᱟ᱾ ᱱᱚᱜᱼᱚᱭ ᱡᱮ ᱵᱚᱱ ᱧᱮᱞᱮᱜᱼᱟ ᱰᱤᱡᱮ ᱞᱟᱜᱽᱬᱮ ᱮᱱᱮᱡ ᱠᱷᱟᱹᱛᱤᱨ ᱛᱮ ᱟᱵᱚᱨᱤᱡ ᱢᱤᱥᱨᱟᱢ ᱠᱚ ᱥᱮ ᱟᱵᱚᱨᱤᱡ ᱢᱟᱹᱭ ᱠᱚ ᱥᱮ ᱟᱵᱚᱨᱤᱡ ᱵᱚᱭᱦᱟ ᱠᱚ ᱡᱟᱦᱟᱸᱭ ᱡᱟᱦᱟᱸᱭ ᱠᱚ ᱵᱟᱠᱚ ᱵᱟᱲᱟᱭᱟ, ᱟᱨ ᱟᱯᱮ ᱧᱮᱞᱮᱜᱼᱟ ᱯᱮ ᱥᱟᱱᱟᱢ ᱠᱚᱜᱮ ᱤᱧ ᱴᱷᱮᱱ ᱟᱨᱫᱟᱥ ᱥᱮ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ ᱟᱨ ᱪᱮᱫ ᱞᱮᱠᱟ ᱦᱩᱭᱩᱜ ᱠᱟᱱᱟ ᱥᱮᱭᱟᱨ ᱛᱟᱵᱚᱱ ᱯᱮ᱾ ᱫᱮᱞᱟ ᱮᱱᱠᱷᱟᱱ ᱵᱷᱤᱰᱤᱭᱳ ᱵᱚ ᱮᱛᱚᱦᱚᱵ ᱞᱮᱜᱮ᱾ ᱱᱚᱜᱼᱚᱭ ᱡᱮᱵᱚᱱ ᱧᱮᱞᱮᱜᱼᱟ ᱰᱤᱡᱮ ᱞᱟᱜᱽᱬᱮ ᱮᱱᱮᱡ ᱠᱷᱟᱹᱛᱤᱨ ᱛᱮ ᱟᱵᱚᱨᱮᱱ ᱢᱤᱥᱨᱟᱢ ᱠᱚᱵᱚ ᱵᱮᱨᱵᱟᱫ ᱪᱟᱵᱟ ᱠᱮᱫ ᱠᱚᱣᱟ᱾ ᱡᱟᱦᱟᱸ ᱨᱮᱜᱮ ᱮᱱᱮᱡ ᱥᱮᱨᱮᱧ ᱦᱩᱭᱩᱜ ᱠᱟᱱᱟ, ᱚᱸᱰᱮ ᱜᱮᱠᱚ ᱪᱟᱞᱟᱜ ᱠᱟᱱᱟ, ᱥᱮ ᱥᱩᱨ ᱥᱩᱯᱩᱨ ᱥᱮ ᱥᱟᱺᱜᱤᱧ ᱦᱳᱠ, ᱡᱟᱦᱟᱸ ᱞᱮᱠᱟ ᱠᱟᱛᱮ ᱫᱚᱠᱚ ᱪᱟᱞᱟᱜ ᱠᱟᱱ ᱜᱮᱭᱟ᱾ ᱢᱮᱱᱠᱷᱟᱱ ᱠᱟᱹᱴᱤᱡ ᱩᱭᱦᱟᱹᱨ ᱢᱟᱵᱚ ᱡᱮ ᱟᱵᱚᱨᱤᱡ ᱢᱤᱥᱨᱟᱢ ᱱᱚᱝᱠᱟ ᱜᱮ ᱫᱤᱥᱚᱢ ᱦᱚᱲ ᱛᱟᱞᱟᱛᱮ ᱰᱤᱡᱮ ᱞᱟᱜᱽᱬᱮ ᱮᱱᱮᱡ ᱠᱷᱟᱹᱛᱤᱨ ᱛᱮ ᱟᱵᱚᱨᱤᱡ ᱢᱤᱥᱨᱟᱢ ᱠᱚ ᱡᱮ ᱢᱤᱫ ᱧᱤᱫᱟᱹ ᱰᱨᱮᱥᱤᱝ ᱴᱮᱵᱩᱞ ᱥᱮ ᱟᱞᱢᱟᱨᱤ ᱟᱭᱢᱟ ᱟᱭᱢᱟ ᱯᱨᱟᱭᱤᱡᱽ ᱠᱚ ᱫᱚᱦᱚᱭᱮᱜᱼᱟ᱾ ᱚᱱᱟ ᱠᱷᱟᱹᱛᱤᱨ ᱛᱮ ᱟᱵᱚᱨᱤᱡ ᱢᱤᱥᱨᱟᱢ ᱠᱚ ᱢᱤᱫ ᱧᱤᱫᱟᱹ ᱮᱱᱮᱡ ᱨᱮᱠᱚ ᱵᱤᱛᱟᱹᱣᱮᱜᱼᱟ᱾ ᱱᱮᱦᱚᱨ ᱡᱮ ᱱᱚᱜᱼᱚ ᱱᱟ ᱯᱷᱳᱴᱳ ᱯᱩᱨᱟᱹ ᱧᱮᱞ ᱛᱟᱵᱚᱱ ᱯᱮ ᱟᱨ ᱱᱚᱣᱟ ᱯᱷᱳᱴᱳ ᱫᱟᱨᱟᱭ ᱛᱮ ᱵᱩᱡᱷᱟᱹᱣ ᱛᱟᱵᱚᱱ ᱯᱮ᱾ ᱢᱟ ᱮᱱᱠᱷᱟᱱ ᱧᱮᱞ ᱢᱟᱵᱚ ᱟᱨ ᱵᱷᱤᱰᱤᱭᱳ ᱫᱮᱞᱟ ᱥᱮ ᱞᱟᱦᱟ ᱥᱮᱫ ᱵᱚ ᱮᱛᱚᱦᱚᱵ ᱞᱮᱜᱮ᱾ ᱟᱨ ᱱᱟᱥᱮᱱᱟᱜ ᱩᱭᱦᱟᱹᱨ ᱢᱟᱵᱚ, ᱡᱩᱫᱤ ᱟᱵᱚ ᱱᱚᱝᱠᱟ ᱜᱮ ᱰᱤᱡᱮ ᱞᱟᱜᱽᱬᱮ ᱮᱱᱮᱡ ᱠᱷᱟᱹᱛᱤᱨ ᱛᱮ ᱦᱟᱸᱰᱮ ᱱᱟᱰᱮ ᱛᱟᱦᱟᱜ ᱛᱩᱠᱩᱜ ᱵᱚ ᱪᱟᱞᱟᱜ ᱜᱮᱭᱟ, ᱮᱱᱠᱷᱟᱱ ᱩᱭᱦᱟᱹᱨ ᱢᱟᱵᱚ ᱡᱮ ᱢᱤᱫ ᱧᱤᱫᱟᱹ ᱮᱱᱮᱡ ᱥᱮᱨᱮᱧ ᱦᱩᱭᱩᱜ ᱠᱟᱱᱟ ᱟᱨ ᱢᱤᱫ ᱧᱤᱫᱟᱹ ᱵᱚ ᱵᱤᱛᱟᱹᱭᱮᱜᱼᱟ᱾ ᱢᱮᱱ ᱫᱚ ᱦᱩᱭᱩᱜ ᱠᱟᱱᱟ, ᱤᱧᱨᱮᱱ ᱵᱚᱭᱦᱟ ᱠᱚᱦᱚᱸ ᱥᱮ ᱵᱟᱵᱟ ᱠᱚᱦᱚᱸ ᱟᱨ ᱥᱟᱶᱛᱮ ᱢᱤᱥᱨᱟᱢ ᱠᱚ, ᱱᱚᱣᱟ ᱛᱟᱞᱟᱛᱮ ᱱᱤᱭᱟᱹᱜᱤᱧ ᱢᱮᱱᱟ ᱡᱮ ᱠᱟᱹᱴᱤᱡ ᱱᱟᱥᱮᱱᱟᱜ ᱵᱩᱡᱷᱟᱹᱣ ᱢᱟᱵᱚ ᱟᱨ ᱱᱚᱣᱟ ᱰᱤᱡᱮ ᱞᱟᱜᱽᱬᱮ ᱮᱱᱮᱡ ᱫᱚ ᱵᱟᱹᱜᱤ ᱢᱟᱵᱚᱱ᱾ ᱢᱮᱱᱠᱷᱟᱱ ᱮᱱᱮᱡ ᱥᱮᱨᱮᱧ ᱫᱚ ᱢᱟᱱᱟ ᱵᱟᱹᱱᱩᱜᱼᱟ᱾ ᱡᱩᱫᱤ ᱵᱚᱱ ᱮᱱᱮᱡᱟ, ᱟᱵᱚᱣᱟᱜ ᱥᱟᱶᱛᱟ ᱨᱮ ᱵᱚᱦᱩᱛ ᱨᱚᱠᱚᱢ ᱮᱱᱮᱡ ᱥᱮᱨᱮᱧ ᱢᱮᱱᱟᱜ ᱛᱟᱵᱚᱣᱟ ᱵᱚᱸᱜᱟ ᱵᱩᱨᱩ ᱟᱹᱨᱤᱪᱟᱹᱞᱤ ᱞᱮᱠᱟᱛᱮ᱾ ᱢᱮᱱᱠᱷᱟᱱ ᱦᱩᱭᱩᱜ ᱠᱟᱱᱟ ᱵᱟᱦᱟ ᱵᱚᱸᱜᱟ, ᱥᱚᱦᱨᱟᱭ ᱯᱚᱨᱚᱵᱽ ᱢᱮᱱᱟᱜ ᱛᱟᱵᱚᱱᱟ᱾ ᱢᱮᱱᱠᱷᱟᱱ ᱱᱚᱣᱟ ᱠᱚᱨᱮ ᱵᱚ ᱥᱮᱞᱮᱫᱚᱜ ᱢᱟ᱾ ᱡᱮᱢᱚᱱ ᱵᱟᱦᱟ ᱫᱚ ᱵᱟᱦᱟ ᱮᱱᱮᱡ, ᱟᱨ ᱥᱚᱦᱨᱟᱭ ᱨᱮᱫᱚ ᱥᱚᱦᱨᱟᱭ ᱮᱱᱮᱡ, ᱟᱨ ᱢᱟᱜᱽ ᱵᱚᱸᱜᱟ ᱨᱮᱫᱚ ᱤᱧᱟᱹᱜ ᱢᱮᱱ ᱫᱚ ᱟᱵᱚ ᱥᱟᱶᱛᱟ ᱨᱮᱭᱟᱜ ᱮᱱᱮᱡ ᱛᱮᱵᱚ ᱥᱮ ᱵᱚᱸᱜᱟ ᱵᱩᱨᱩ ᱛᱮᱵᱚᱱ ᱫᱮᱵᱟ ᱥᱮᱵᱟ ᱠᱚᱢᱟ᱾ ᱚᱱᱟ ᱦᱚᱸ ᱮᱱᱮᱡ ᱥᱮᱨᱮᱧ ᱛᱮ᱾ ᱰᱤᱡᱮ ᱞᱟᱜᱽᱬᱮ ᱮᱱᱮᱡ ᱫᱚ ᱮᱠᱟᱞ ᱜᱮ ᱟᱞᱚ ᱵᱚᱱ ᱟᱯᱱᱟᱨ ᱢᱟ᱾ ᱵᱷᱤᱰᱤᱭᱳ ᱡᱟᱹᱥᱛᱤ ᱢᱟᱨᱟᱝᱚᱜ ᱠᱟᱱᱟ, ᱮᱱᱠᱷᱟᱱ ᱱᱚᱣᱟ ᱵᱷᱤᱰᱤᱭᱳ ᱛᱟᱞᱟᱛᱮ ᱯᱩᱨᱟᱹ ᱧᱮᱞ ᱢᱟᱵᱚ ᱟᱨ ᱱᱚᱣᱟ ᱠᱟᱛᱷᱟ ᱵᱩᱡᱷᱟᱹᱣ ᱥᱟᱹᱨᱤ ᱢᱟᱵᱚ᱾ ᱡᱟᱦᱟᱸ ᱡᱮ ᱦᱟᱯᱲᱟᱢ ᱠᱚ ᱟᱹᱜᱩ ᱟᱠᱟᱫ ᱠᱚ ᱞᱟᱦᱟ ᱠᱷᱚᱱ, ᱚᱱᱟ ᱫᱚ ᱦᱩᱭᱩᱜ ᱠᱟᱱᱟ ᱛᱩᱢᱫᱟᱜ, ᱴᱟᱢᱟᱠ ᱥᱮ ᱨᱮᱜᱽᱲᱟ, ᱚᱱᱟ ᱠᱚᱛᱮ ᱵᱚᱱ ᱮᱱᱮᱡ ᱥᱮᱨᱮᱧ ᱢᱟ᱾ ᱮᱱᱠᱷᱟᱱ ᱰᱤᱡᱮ ᱞᱟᱜᱽᱬᱮ ᱮᱱᱮᱡ ᱫᱚ ᱟᱞᱚ ᱦᱩᱭᱩᱜ ᱢᱟ᱾ ᱟᱨ ᱱᱚᱣᱟ ᱠᱚ ᱢᱟᱱᱟᱣ ᱛᱟᱵᱚᱱ ᱯᱮ, ᱟᱵᱚ ᱜᱮ ᱥᱟᱶᱛᱟ ᱨᱤᱡ ᱟᱹᱨᱥᱤ ᱫᱚ ᱟᱨ ᱵᱟᱧᱪᱟᱣ ᱦᱚᱲ ᱫᱚ᱾ ᱟᱨ ᱥᱟᱱᱟᱢ ᱠᱚᱴᱷᱮᱱ ᱱᱤᱭᱟᱹ ᱜᱮ ᱱᱮᱦᱚᱨ ᱡᱮ ᱱᱚᱣᱟ ᱵᱷᱤᱰᱤᱭᱳ ᱡᱟᱦᱟᱸ ᱞᱮᱠᱟ ᱜᱮ ᱦᱩᱭᱩᱜ ᱢᱟ, ᱮᱱᱠᱷᱟᱱ ᱥᱮᱭᱟᱨ ᱛᱟᱵᱚᱱ ᱯᱮ᱾ ᱟᱨ ᱤᱧ ᱜᱮ ᱞᱚᱠᱷᱤᱨᱟᱢ ᱦᱮᱢᱵᱨᱚᱢ ᱟᱨ ᱥᱟᱶᱛᱟ ᱡᱩᱢᱤᱫ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱢᱩᱪᱟᱹᱫ ᱨᱮ ᱟᱨ ᱢᱤᱫ ᱫᱷᱟᱣ ᱡᱚᱦᱟᱨ᱾